ᱵᱚᱭᱦᱟ ᱵᱷᱮᱜᱟᱨᱚᱜ᱾ ᱱᱟᱦᱟᱜ ᱡᱩᱜᱽ ᱨᱮᱫᱚ ᱵᱚᱭᱦᱟ ᱠᱚ ᱢᱤᱫ ᱨᱮ ᱵᱟᱠᱚ ᱛᱟᱦᱮᱱᱟ, ᱥᱮ ᱡᱟᱦᱟᱸᱭ ᱵᱟᱯᱞᱟ ᱞᱮᱱ ᱠᱷᱟᱱ ᱠᱚᱲᱟ ᱚᱠᱟ ᱡᱟᱭᱜᱟ ᱨᱮ ᱛᱟᱦᱮᱱᱟ, ᱚᱱᱟ ᱡᱟᱭᱜᱟ ᱨᱮᱫᱚ ᱟᱡ ᱵᱟᱹᱦᱩ ᱦᱚᱸᱭ ᱤᱫᱤ ᱛᱚᱨᱟᱭᱮᱭᱟ᱾ ᱟᱡ ᱚᱠᱟ ᱨᱮᱭ ᱠᱟᱹᱢᱤ ᱠᱟᱱ ᱥᱮᱭ ᱛᱟᱦᱮᱱ ᱠᱟᱱ, ᱚᱱᱛᱮ ᱨᱮᱜᱮ ᱠᱤᱱ ᱛᱟᱦᱮᱱᱟ ᱟᱨ ᱯᱚᱨᱚᱵᱽ ᱮᱢᱟᱱ ᱨᱮᱠᱤᱱ ᱦᱤᱡᱩᱜᱼᱟ ᱚᱲᱟᱜ ᱛᱮᱫᱚ᱾ ᱚᱱᱟᱛᱮ ᱱᱟᱦᱟᱜ ᱡᱩᱜᱽ ᱨᱮᱫᱚ ᱵᱷᱮᱜᱟᱨᱚᱜ ᱧᱩᱛᱩᱢ ᱫᱚ ᱵᱟᱹᱱᱩᱜ ᱟᱱᱟ, ᱪᱮᱫᱟᱜ ᱡᱮ ᱥᱚᱢᱚᱭ ᱥᱟᱶ ᱥᱟᱶᱛᱮ ᱥᱟᱱᱛᱟᱲ ᱦᱚᱯᱚᱱ ᱠᱚ ᱦᱚᱸᱠᱚ ᱵᱚᱫᱚᱞ ᱦᱮᱡ ᱮᱱᱟ᱾ ᱢᱮᱱᱠᱷᱟᱱ ᱥᱮᱫᱟᱭ ᱫᱚ ᱱᱚᱝᱠᱟᱱ ᱫᱤᱥᱚᱢ ᱫᱟᱬᱟᱱ ᱥᱮ ᱵᱟᱦᱨᱮ ᱛᱮ ᱥᱟᱱᱛᱟᱲ ᱠᱚᱫᱚ ᱠᱟᱹᱢᱤ ᱠᱟᱹᱥᱱᱤ ᱥᱮ ᱱᱚᱠᱨᱤ ᱠᱟᱹᱢᱤ ᱵᱟᱠᱚ ᱪᱟᱞᱟᱜ ᱠᱟᱱ ᱛᱟᱦᱮᱸ ᱠᱟᱱᱟ᱾ ᱚᱱᱟᱛᱮ ᱥᱟᱱᱛᱟᱲ ᱠᱚᱫᱚ ᱟᱡ ᱵᱟᱵᱟᱣᱟᱜ ᱧᱩᱛᱩᱢ ᱨᱮ ᱛᱤᱱᱟᱹᱜ ᱡᱟᱭᱜᱟ ᱡᱩᱢᱤᱱ ᱢᱮᱱᱟᱜᱼᱟ, ᱚᱱᱟ ᱨᱮᱜᱮ ᱠᱚ ᱪᱟᱥᱵᱟᱥᱮᱫ ᱛᱟᱦᱮᱸ ᱠᱟᱱᱟ ᱟᱨ ᱠᱚ ᱠᱟᱹᱢᱤ ᱡᱚᱝ ᱠᱟᱱ ᱛᱟᱦᱮᱸ ᱠᱟᱱᱟ ᱟᱨ ᱢᱤᱫ ᱨᱮᱠᱚ ᱠᱟᱹᱢᱤᱭᱮᱫ ᱛᱟᱦᱮᱸ ᱠᱟᱱᱟ᱾ ᱡᱟᱦᱟᱸᱭ ᱠᱚᱲᱟ ᱰᱷᱮᱨ ᱠᱚ ᱥᱮᱸᱜᱮᱞ ᱞᱮᱱᱠᱷᱟᱱ ᱥᱮ ᱚᱲᱟᱜ ᱨᱮ ᱵᱟᱠᱚ ᱥᱟᱯᱟᱱᱡᱟᱣᱜ ᱠᱷᱟᱱ ᱮᱸᱜᱟᱛ ᱟᱯᱟᱛ ᱠᱚ ᱵᱷᱮᱜᱟᱨ ᱠᱟᱠᱚᱣᱟ᱾ ᱢᱟᱹᱡᱷᱤ ᱫᱚ ᱢᱚᱬᱮ ᱦᱚᱲ ᱞᱟᱜᱟᱭ ᱛᱮ ᱚᱛ ᱵᱟᱲᱜᱮ ᱢᱤᱦᱩ ᱢᱮᱨᱚᱢ ᱡᱚᱛᱚ ᱥᱚᱢᱚᱡᱚᱥ ᱛᱮᱭ ᱦᱟᱹᱴᱤᱧ ᱟᱠᱚᱣᱟ ᱟᱯᱟᱛ ᱫᱚ, ᱟᱨ ᱟᱡ ᱫᱚ ᱢᱤᱫ ᱵᱟᱠᱷᱨᱟᱭ ᱫᱚᱦᱚᱭᱟ᱾ ᱟᱨ ᱚᱠᱚᱭ ᱦᱚᱯᱚᱱ ᱴᱷᱮᱱ ᱦᱟᱲᱟᱢ ᱵᱩᱰᱷᱤ ᱠᱤᱱ ᱛᱟᱦᱮᱱᱟ, ᱚᱸᱰᱮ ᱫᱚ ᱟᱹᱠᱤᱱᱟᱜ ᱵᱟᱠᱷᱨᱟ ᱛᱟᱦᱮᱱᱟ᱾ ᱮᱸᱜᱟ ᱟᱯᱟᱛ ᱫᱚ ᱡᱟᱸᱜᱟ ᱵᱟᱝ ᱪᱟᱞᱟᱜ ᱛᱟᱹᱠᱤᱱ ᱨᱮ ᱦᱚᱯᱚᱱ ᱫᱚ ᱟᱹᱥᱩᱞ ᱛᱮᱜᱮ ᱦᱩᱭᱩᱜ ᱛᱟᱠᱚᱣᱟ᱾ ᱮᱱᱛᱮ ᱜᱤᱫᱽᱨᱟᱹ ᱵᱟᱠᱚ ᱫᱟᱲᱮᱭᱟᱜ ᱠᱟᱱ ᱛᱟᱦᱮᱸ ᱠᱟᱱ ᱡᱚᱠᱷᱮ ᱮᱸᱜᱟ ᱟᱯᱟᱛ ᱫᱚ ᱟᱹᱰᱤ ᱦᱟᱨᱠᱮᱛ ᱠᱤᱱ ᱟᱹᱥᱩᱞ ᱞᱮᱫ ᱠᱚᱣᱟ᱾ ᱠᱩᱲᱤ ᱦᱚᱯᱚᱱ ᱵᱟᱠᱷᱨᱟ ᱵᱟᱠᱚ ᱧᱟᱢᱟ, ᱰᱷᱮᱨ ᱫᱚ ᱵᱟᱯᱞᱟ ᱡᱚᱠᱷᱮᱡ ᱜᱮ ᱢᱤᱢᱤᱫ ᱜᱚᱴᱮᱡ ᱢᱤᱦᱩ ᱠᱚ ᱮᱢᱟ ᱠᱚᱣᱟ᱾ ᱟᱨ ᱵᱷᱮᱜᱟᱨᱚᱜ ᱡᱚᱠᱷᱮᱡ ᱚᱠᱚᱭ ᱰᱟᱺᱜᱩᱣᱟᱹ ᱠᱩᱲᱤ ᱠᱚ ᱛᱟᱦᱮᱱ ᱠᱷᱟᱱ, ᱩᱱᱠᱩ ᱫᱚ ᱢᱤᱦᱩ ᱢᱮᱨᱚᱢ ᱟᱨ ᱢᱤᱦᱩ ᱢᱮᱨᱚᱢ ᱵᱟᱨ ᱦᱟᱹᱴᱤᱧ ᱠᱚ ᱧᱟᱢ ᱟᱠᱚᱣᱟ᱾ ᱢᱤᱫ ᱵᱟᱠᱷᱨᱟ ᱫᱚ ᱵᱟᱯᱞᱟ ᱧᱩᱛᱩᱢ ᱛᱮ ᱵᱟᱹᱦᱩ ᱠᱚ ᱵᱟᱯᱞᱟ ᱡᱚᱠᱷᱮᱡ ᱟᱠᱚᱨᱮᱱ ᱟᱯᱟᱛ ᱵᱟᱨᱮ ᱠᱚ ᱟᱨ ᱵᱚᱭᱦᱟ ᱟᱨ ᱦᱚᱧᱦᱟᱨ ᱠᱚ ᱠᱷᱚᱱ ᱠᱚ ᱧᱟᱢ ᱟᱠᱟᱫ ᱠᱚ ᱢᱤᱦᱩ ᱫᱚ ᱵᱟᱠᱚ ᱦᱟᱹᱴᱤᱧᱚᱜᱼᱟ᱾ ᱢᱮᱱᱠᱷᱟᱱ ᱡᱟᱶᱟᱭ ᱠᱚ ᱵᱟᱯᱞᱟ ᱡᱚᱠᱷᱮᱡ ᱦᱚᱧᱦᱟᱨ ᱛᱮᱫ ᱠᱚ ᱴᱷᱮᱱ ᱧᱟᱢ ᱠᱚ ᱜᱟᱹᱭ ᱠᱚ ᱫᱚᱠᱚ ᱦᱟᱹᱴᱤᱧᱚᱜ ᱜᱮᱭᱟ᱾ ᱟᱹᱰᱤ ᱟᱭᱢᱟ ᱥᱟᱨᱦᱟᱣ᱾ ᱪᱟᱞᱟᱣ ᱯᱟᱨᱚᱢᱮᱱ ᱫᱤᱱ ᱠᱚᱨᱮ ᱟᱯᱮ ᱟᱹᱰᱤ ᱢᱚᱡᱽ ᱵᱷᱤᱭᱩᱡᱽ ᱯᱮ ᱮᱢ ᱠᱟᱣᱫᱤᱧᱟ, ᱚᱱᱟ ᱤᱭᱟᱹᱛᱮ ᱟᱹᱰᱤ ᱟᱭᱢᱟ ᱥᱟᱨᱦᱟᱣ ᱤᱧ ᱮᱢᱟ ᱯᱮ ᱠᱟᱱᱟ᱾ ᱚᱱᱟ ᱥᱟᱶ ᱥᱟᱶᱛᱮ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ, ᱡᱮᱢᱚᱱ ᱟᱨᱦᱚᱸ ᱚᱱᱠᱟ ᱜᱮ ᱤᱧ ᱵᱷᱤᱰᱤᱭᱳ ᱥᱮ ᱠᱟᱹᱦᱱᱤ ᱠᱚᱧ ᱟᱹᱜᱩᱭ ᱟᱨ ᱟᱯᱮᱧ ᱟᱸᱡᱚᱢ ᱥᱚᱫᱚᱨ ᱫᱟᱲᱮᱭᱟᱯᱮ, ᱟᱨ ᱚᱱᱠᱟ ᱠᱟᱭᱛᱮ ᱟᱨᱦᱚᱸ ᱱᱟᱣᱟ ᱱᱟᱣᱟ ᱵᱷᱤᱰᱤᱭᱳ ᱠᱚᱧ ᱟᱹᱜᱩ ᱫᱟᱲᱮᱭᱟᱜᱼᱟ᱾ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱡᱚᱦᱟᱨ ᱜᱮ᱾